ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ UGC NET, JRF ᱟᱨ SLET exam ᱨᱮᱭᱟᱜ ᱯᱨᱤᱵᱷᱤᱭᱟᱥ ᱠᱚᱥᱪᱮᱱ ᱮᱱᱰ ᱟᱱᱥᱟᱨ᱾ ᱛᱟᱦᱚᱞᱮ ᱪᱚᱞᱚ ᱠᱚᱥᱪᱮᱱ ᱥᱮᱫ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱵᱟᱵᱟ ᱛᱤᱞᱠᱟᱹ ᱢᱟᱹᱡᱷᱤ ᱫᱚ ᱚᱠᱚᱭ ᱥᱟᱦᱮᱵᱽ ᱛᱩᱧ ᱦᱟᱲᱟᱨ ᱞᱮᱫᱮᱭᱟ ᱟᱨ ᱛᱤᱥ? ᱛᱮᱞᱟ, ᱠᱞᱤᱵᱞᱮᱱᱰ ᱥᱟᱦᱮᱵᱽ, 13 ᱡᱟᱱᱩᱣᱟᱨᱤ 1784 ᱥᱟᱞ ᱨᱮ᱾ ᱪᱟᱸᱫᱽᱨᱟᱭ ᱫᱚ ᱚᱠᱟ ᱴᱚᱴᱷᱟ ᱨᱮ ᱯᱷᱟᱸᱫᱽ ᱜᱚᱡ ᱤᱫᱤ ᱠᱟᱛᱮ ᱚᱠᱚᱭ ᱥᱟᱦᱮᱵᱽ ᱟᱯᱟ ᱦᱚᱯᱚᱱ ᱛᱩᱧ ᱜᱚᱡ ᱠᱟᱛᱮ ᱵᱟᱱᱫᱩᱠ ᱟᱨ ᱦᱟᱹᱛᱤ ᱥᱟᱫᱚᱢᱟᱜ ᱯᱟᱞᱦᱟᱱ ᱠᱚ ᱤᱫᱤ ᱠᱟᱛᱮ ᱥᱤᱫᱩ ᱠᱟᱹᱱᱦᱩ ᱴᱷᱮᱱ ᱫᱟᱠᱷᱚᱞ ᱞᱮᱫᱟ? ᱛᱮᱞᱟ, ᱢᱟᱫᱽᱵᱤᱨ ᱞᱟᱴᱷᱟ ᱨᱮ ᱯᱷᱩᱴᱠᱤᱯᱩᱨ ᱨᱤᱱᱤᱡ ᱞᱤᱞ ᱪᱟᱸᱫᱽ ᱥᱟᱦᱮᱵᱽ ᱟᱨ ᱦᱚᱯᱚᱱ ᱛᱮᱫ᱾ ᱫᱟᱢᱤᱱ-ᱤ-ᱠᱳ ᱨᱮᱱᱟᱜ ᱢᱮᱱᱮᱛ ᱫᱚ ᱪᱮᱫ? ᱛᱮᱞᱟ, ᱵᱤᱦᱟᱨ ᱯᱚᱱᱚᱛ ᱵᱷᱟᱜᱚᱞᱯᱩᱨ ᱡᱮᱞᱟ ᱨᱤᱱᱤᱡ ᱚᱜᱟᱥᱴᱟᱥ ᱠᱞᱤᱵᱞᱮᱱᱰ ᱥᱟᱦᱮᱵᱽ ᱯᱟᱦᱟᱲᱤᱭᱟᱹ ᱠᱚ ᱵᱷᱩᱞᱟᱹᱣ ᱮᱲᱮ ᱠᱚ ᱞᱟᱹᱜᱤᱫ ᱨᱟᱠᱷᱟ ᱫᱚᱦᱚ ᱴᱷᱟᱶ ᱮ ᱛᱷᱟᱯᱚᱱ ᱞᱮᱫᱟ, ᱚᱱᱟᱜᱮ ᱫᱟᱢᱤᱱ-ᱤ-ᱠᱳ ᱫᱚ, 1779 ᱥᱟᱞ ᱨᱮ᱾ ᱩᱞᱜᱩᱞᱟᱱ ᱫᱚ ᱚᱠᱚᱭ ᱟᱹᱭᱩᱨ ᱛᱮ ᱦᱩᱭ ᱞᱮᱱᱟ? ᱛᱮᱞᱟ, ᱵᱤᱨᱥᱟ ᱢᱩᱱᱰᱟ ᱟᱹᱭᱩᱨ ᱛᱮ᱾ ᱥᱟᱱᱛᱟᱞ ᱦᱩᱞ ᱫᱚ ᱪᱮᱫ ᱫᱤᱥᱟᱹᱭ ᱩᱫᱩᱜ ᱟᱵᱚᱱᱟ? ᱛᱮᱞᱟ, ᱥᱟᱱᱛᱟᱞ ᱦᱩᱞ ᱛᱮ ᱥᱟᱱᱛᱟᱞ ᱯᱚᱨᱜᱟᱱᱟ ᱵᱚᱱ ᱧᱟᱢ ᱟᱠᱟᱫᱟ ᱟᱨ ᱟᱵᱚᱣᱟᱜ ᱦᱟᱥᱟ ᱡᱟᱭᱜᱟ ᱮᱴᱟᱜ ᱡᱟᱹᱛᱤ ᱵᱤᱱᱟᱹ ᱯᱟᱨᱢᱤᱥᱚᱱ ᱛᱮ ᱵᱟᱠᱚ ᱦᱟᱛᱟᱣ ᱫᱟᱲᱮᱭᱟᱜᱼᱟ᱾ ᱵᱷᱩᱢᱤᱡᱽ ᱵᱤᱫᱽᱨᱳᱦᱚ ᱫᱚ ᱚᱠᱟ ᱥᱟᱞ ᱨᱮ ᱦᱩᱭ ᱞᱮᱱᱟ? ᱛᱮᱞᱟ, 1832 ᱠᱷᱚᱱ 33 ᱥᱟᱞ ᱨᱮ᱾ ᱢᱩᱱᱰᱟᱹ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱛᱮᱞᱟ, 1857 ᱥᱟᱞ ᱨᱮ᱾ ᱚᱠᱚᱭ ᱥᱟᱱᱛᱟᱲ ᱛᱤᱨᱞᱟᱹ ᱫᱚ ᱡᱷᱟᱸᱥᱤ ᱨᱮᱱ ᱞᱟᱪᱷᱢᱤ ᱵᱟᱭ ᱞᱮᱠᱟ ᱥᱟᱦᱟᱥ ᱮ ᱩᱫᱩᱜ ᱟᱠᱟᱫᱟ? ᱛᱮᱞᱟ, ᱥᱤᱫᱩ ᱠᱟᱹᱱᱦᱩ ᱛᱤᱠᱤᱱ ᱨᱮᱱ ᱤᱨᱤᱞ ᱠᱩᱲᱤ ᱨᱩᱠᱢᱟᱱᱤ᱾ ᱛᱤᱞᱠᱟᱹ ᱢᱟᱹᱡᱷᱤ ᱫᱚ ᱚᱠᱟ ᱰᱟᱹᱦᱤ ᱨᱮᱠᱚ ᱯᱟᱹᱥᱤ ᱜᱚᱡ ᱞᱮᱫᱮᱭᱟ? ᱛᱮᱞᱟ, ᱛᱤᱞᱠᱟᱹᱯᱩᱨ ᱟᱹᱛᱩ ᱟᱫᱚᱢᱯᱩᱨ ᱰᱟᱹᱦᱤ ᱢᱤᱫ ᱵᱟᱲᱮ ᱫᱟᱨᱮ ᱨᱮᱠᱚ ᱯᱟᱹᱥᱤ ᱜᱚᱡ ᱞᱮᱫᱮᱭᱟ᱾ ᱤᱱᱟᱹ ᱛᱟᱭᱚᱢ ᱢᱚᱦᱮᱥᱞᱟᱞ ᱫᱚᱛᱛᱚ ᱫᱚ ᱚᱠᱚᱭ ᱛᱟᱦᱮᱸ ᱠᱟᱱᱟ? ᱛᱮᱞᱟ, ᱫᱤᱜᱷᱤ ᱛᱷᱟᱱᱟ ᱨᱤᱱᱤᱡ ᱫᱟᱨᱚᱜᱟᱭ ᱛᱟᱦᱮᱸ ᱠᱟᱱᱟ᱾ ᱥᱤᱫᱩ ᱠᱟᱹᱱᱦᱩ ᱦᱩᱞ ᱨᱮ ᱛᱤᱱᱟᱹᱜ ᱦᱚᱲ ᱠᱚ ᱛᱚᱞ ᱤᱫᱤ ᱞᱮᱫ ᱠᱚᱣᱟ? ᱛᱮᱞᱟ, 251 ᱦᱚᱲ ᱠᱚ ᱛᱚᱞ ᱤᱫᱤ ᱞᱮᱫ ᱠᱚᱣᱟ᱾ ᱥᱤᱫᱩ ᱟᱨ ᱠᱟᱹᱱᱦᱩ ᱢᱩᱫᱽᱨᱮ ᱚᱠᱚᱭ ᱫᱚ ᱥᱤᱫᱩ, ᱚᱠᱚᱭ ᱫᱚ ᱠᱟᱹᱱᱦᱩ ᱪᱤᱠᱟᱹᱛᱮᱢ ᱩᱨᱩᱢ ᱠᱤᱱᱟ? ᱛᱮᱞᱟ, ᱥᱤᱫᱩᱣᱟᱜ ᱰᱟᱸᱰᱟ ᱨᱮ ᱦᱟᱹᱨᱭᱟᱹᱲ ᱯᱟᱹᱲᱞᱟᱹ ᱟᱨ ᱠᱟᱹᱱᱦᱩᱣᱟᱜ ᱰᱟᱸᱰᱟ ᱨᱮᱫᱚ ᱟᱨᱟᱜ ᱯᱟᱹᱲᱞᱟᱹ ᱪᱤᱱᱦᱟᱹ ᱜᱮ ᱩᱨᱩᱢ ᱫᱚ᱾ ᱥᱟᱱᱛᱟᱞ ᱦᱩᱞ ᱨᱮ 251 ᱦᱚᱲ ᱠᱚ ᱛᱚᱞ ᱤᱫᱤ ᱠᱮᱫ ᱠᱚ ᱢᱩᱫᱽᱨᱮ ᱰᱚᱢ ᱡᱟᱹᱛᱤ ᱫᱚ ᱛᱤᱱᱟᱹᱜ ᱠᱚ ᱛᱟᱦᱮᱸ ᱠᱟᱱᱟ? ᱛᱮᱞᱟ, ᱢᱚᱬᱮ ᱦᱚᱲ ᱠᱚ ᱛᱟᱦᱮᱸ ᱠᱟᱱᱟ᱾ ᱥᱟᱱᱛᱟᱞ ᱦᱩᱞ ᱨᱮ ᱵᱷᱩᱣᱟᱹ ᱡᱟᱹᱛᱤ ᱛᱤᱱᱟᱹᱜ ᱠᱚ ᱛᱚᱞ ᱤᱫᱤ ᱞᱮᱫ ᱠᱚᱣᱟ? ᱛᱮᱞᱟ, ᱛᱩᱨᱩᱭ ᱜᱚᱴᱟᱝ ᱦᱚᱲ ᱠᱚ ᱛᱚᱞ ᱤᱫᱤ ᱞᱮᱫ ᱠᱚᱣᱟ᱾ ᱵᱤᱨ ᱵᱟᱱᱴᱟ ᱵᱤᱡᱚᱞ ᱦᱮᱢᱵᱨᱚᱢ ᱫᱚ ᱚᱠᱟ ᱟᱛᱳ ᱨᱮ ᱡᱟᱱᱟᱢ ᱞᱮᱱᱟᱭ? ᱛᱮᱞᱟ, ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱮᱨᱤᱥᱴᱟᱱᱰ ᱟᱛᱳ ᱨᱮ ᱡᱟᱱᱟᱢ ᱞᱮᱱᱟᱭ᱾ ᱵᱤᱨ ᱵᱟᱱᱴᱟ ᱵᱤᱡᱚᱞ ᱫᱚ ᱚᱠᱚᱭ ᱢᱚᱦᱟᱡᱚᱱᱟᱜ ᱦᱚᱴᱚᱜ ᱮ ᱢᱟᱜ ᱛᱚᱯᱟᱜ ᱞᱮᱫᱟ ᱟᱨ ᱛᱤᱥ? ᱛᱮᱞᱟ, ᱨᱩᱯᱥᱤᱝ ᱛᱟᱢᱵᱚᱞᱤᱦᱟ 1855 ᱥᱟᱞ ᱦᱩᱞ ᱨᱮ᱾ ᱦᱩᱞᱜᱟᱹᱨᱤᱭᱟᱹ ᱨᱟᱛᱟ ᱢᱟᱱᱰᱤᱭᱟᱜ ᱡᱟᱱᱟᱢ ᱟᱛᱳ ᱨᱮᱭᱟᱜ ᱧᱩᱛᱩᱢ ᱫᱚ ᱪᱮᱫ? ᱛᱮᱞᱟ, ᱥᱟᱱᱛᱟᱞ ᱯᱟᱨᱜᱟᱱᱟ ᱡᱤᱞᱟ ᱨᱮᱱᱟᱜ ᱵᱩᱨᱩᱰᱤ ᱟᱛᱳ ᱨᱮ᱾ ᱦᱩᱞᱜᱟᱹᱨᱤᱭᱟᱹ ᱨᱟᱛᱟ ᱫᱚ ᱚᱠᱚᱭ ᱛᱮᱠᱚᱣᱟᱜ ᱡᱤᱣᱤ ᱵᱟᱹᱛᱤ ᱟᱹᱲᱤᱡ ᱞᱮᱫᱟᱭ? ᱛᱮᱞᱟ, ᱱᱤᱞᱠᱩᱴᱷᱤ ᱨᱤᱱᱤᱡ ᱨᱚᱵᱟᱨᱴ ᱥᱟᱦᱮᱵᱟᱜ ᱢᱚᱦᱮᱥᱜᱚᱸᱡᱽ ᱛᱷᱟᱱᱟ ᱨᱤᱱ ᱫᱟᱨᱳᱜᱟ ᱟᱨ ᱯᱩᱞᱤᱥ ᱠᱚᱣᱟᱜ ᱡᱤᱣᱤ ᱵᱟᱹᱛᱤ ᱤᱬᱤᱡ ᱞᱮᱫᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾